ᱡᱚᱦᱟᱨ ᱡᱚᱦᱟᱨ᱾ ᱱᱚᱣᱟ ᱱᱟᱣᱟ ᱤᱭᱩᱴᱩᱵᱽ ᱪᱮᱱᱮᱞ ᱥᱟᱱᱛᱟᱞᱤ ᱴᱮᱠ ᱮᱰᱤᱥᱚᱱ ᱨᱮ ᱤᱧ ᱠᱟᱨᱟᱢᱪᱟᱸᱫᱽ ᱥᱚᱨᱮᱱ, ᱟᱯᱮ ᱟᱯᱰᱮᱴ ᱛᱟᱦᱮᱸ ᱞᱟᱹᱜᱤᱫ ᱨᱮ᱾ ᱮᱠᱪᱩᱭᱮᱞᱤ ᱱᱚᱣᱟ ᱵᱷᱤᱰᱤᱭᱳ ᱫᱚ ᱱᱚᱣᱟ ᱪᱮᱱᱮᱞ ᱨᱮᱱᱟᱜ ᱤᱱᱴᱨᱳ ᱠᱟᱱᱟ᱾ ᱱᱚᱣᱟ ᱪᱮᱱᱮᱞ ᱨᱮ ᱟᱯᱮ ᱪᱮᱫ ᱞᱮᱠᱟᱱᱟᱜ ᱵᱷᱤᱰᱤᱭᱳᱧ ᱫᱮᱠᱷᱟᱣ ᱟᱯᱮᱭᱟ, ᱪᱮᱫ ᱞᱮᱠᱟᱱᱟᱜ ᱵᱷᱤᱰᱤᱭᱳ ᱠᱚᱧ ᱞᱟᱹᱭ ᱟᱯᱮᱭᱟ ᱵᱷᱤᱰᱤᱭᱳ ᱨᱮ᱾ ᱥᱳ ᱮᱠᱪᱩᱭᱮᱞᱤ ᱫᱚ ᱚᱱᱟ ᱡᱤᱱᱤᱥ ᱱᱚᱣᱟ ᱵᱷᱤᱰᱤᱭᱳ ᱨᱤᱧ ᱞᱟᱹᱭ ᱟᱯᱮᱭᱟ᱾ ᱥᱚᱵᱥᱮ ᱯᱮᱦᱞᱮᱧ ᱞᱟᱹᱭ ᱟᱯᱮ ᱠᱟᱱᱟ, ᱱᱚᱣᱟ ᱵᱷᱤᱰᱤᱭᱳ ᱫᱚ ᱮᱠᱪᱩᱭᱮᱞᱤ ᱴᱮᱠ ᱪᱮᱱᱮᱞ ᱠᱟᱱᱟ᱾ ᱱᱚᱣᱟ ᱵᱷᱤᱰᱤᱭᱳ ᱨᱮ ᱟᱯᱮ ᱴᱮᱠ ᱡᱤᱱᱤᱥᱟᱜ ᱡᱟᱦᱟᱸᱧ ᱞᱟᱹᱭ ᱟᱯᱮᱭᱟ ᱠᱤ ᱱᱚᱣᱟ ᱵᱷᱤᱰᱤᱭᱳ ᱯᱚᱨᱮ ᱱᱮᱠᱥᱴ ᱵᱷᱤᱰᱤᱭᱳ ᱡᱟᱦᱟᱸ ᱯᱮ ᱧᱟᱢᱟ, ᱚᱱᱟ ᱴᱮᱠ ᱯᱷᱤᱞᱰ ᱨᱮᱜᱮ ᱛᱟᱦᱮᱱᱟ᱾ ᱡᱮᱥᱮ ᱦᱩᱭᱱᱟ ᱢᱳᱵᱟᱭᱤᱞ ᱟᱯᱰᱮᱴ, ᱭᱟ ᱛᱚ ᱥᱚᱯᱷᱴᱣᱮᱭᱟᱨ ᱟᱯᱰᱮᱴ ᱦᱩᱭᱱᱟ, ᱭᱟ ᱛᱚ ᱡᱟᱦᱟᱸ ᱨᱳᱵᱳᱴᱤᱠ ᱥᱤᱥᱴᱮᱢ ᱦᱩᱭᱱᱟ, ᱟᱨᱴᱤᱯᱷᱤᱥᱤᱭᱟᱞ ᱤᱱᱴᱮᱞᱤᱡᱮᱱᱥ, AI system ᱵᱚᱱ ᱞᱟᱹᱭ ᱵᱟᱝ, ᱡᱟᱦᱟᱸ AI system ᱫᱚ ᱮᱠᱪᱩᱭᱮᱞᱤ ᱦᱩᱭᱩᱜ ᱠᱟᱱᱟ ᱠᱤ ᱟᱨᱴᱤᱯᱷᱤᱥᱤᱭᱟᱞ, ᱡᱟᱦᱟᱸ ᱢᱟᱹᱱᱢᱤ ᱛᱮ ᱵᱮᱱᱟᱣ ᱟᱠᱟᱱᱟ, ᱟᱨ ᱤᱱᱴᱮᱞᱤᱡᱮᱱᱥ, ᱡᱟᱦᱟᱸ ᱵᱩᱫᱽᱫᱷᱤ, ᱢᱚᱛᱞᱚᱵ ᱡᱟᱦᱟᱸ ᱢᱟᱹᱱᱢᱤ ᱛᱮ ᱵᱮᱱᱟᱣ ᱟᱠᱟᱱᱟ ᱵᱩᱫᱽᱫᱷᱤ, ᱚᱱᱟ ᱥᱤᱥᱴᱮᱢ᱾ ᱚᱴᱳᱢᱮᱥᱚᱱ ᱥᱤᱥᱴᱮᱢ ᱦᱩᱭᱱᱟ, ᱨᱳᱵᱳᱴᱤᱠ ᱥᱤᱥᱴᱮᱢ ᱦᱩᱭᱱᱟ, ᱣᱮᱵ ᱰᱮᱵᱷᱞᱚᱯᱢᱮᱱᱴ ᱦᱩᱭᱱᱟ, ᱡᱮᱥᱮ ᱨᱚᱠᱮᱴ ᱞᱚᱧᱪᱤᱝ ᱚᱨᱜᱟᱱᱟᱭᱡᱮᱥᱚᱱ ᱦᱩᱭᱱᱟ, ᱡᱟᱦᱟᱸ ᱛᱤᱱᱟᱹᱜ ᱜᱮ ᱤᱱᱰᱟᱥᱴᱨᱤᱡᱽ ᱭᱟ ᱡᱟᱦᱟᱸ ᱛᱤᱱᱟᱹᱜ ᱢᱮᱱᱩᱯᱷᱮᱠᱪᱟᱨᱤᱝ ᱠᱳᱢᱯᱟᱱᱤ ᱠᱚᱠᱚ ᱛᱟᱦᱮᱱᱟ ᱥᱮ, ᱚᱱᱟ ᱠᱚᱨᱮ ᱨᱮ ᱪᱮᱫ ᱰᱮᱵᱷᱞᱚᱯᱢᱮᱱᱴ ᱦᱩᱭᱩᱜ ᱠᱟᱱᱟ, ᱢᱚᱛᱞᱚᱵ ᱥᱤᱢᱯᱚᱞ ᱥᱟ ᱦᱮ, ᱱᱚᱣᱟ ᱫᱚ ᱴᱮᱠ ᱤᱭᱩᱴᱩᱵᱽ ᱠᱟᱱᱟ, ᱴᱮᱠ ᱤᱭᱩᱴᱩᱵᱽ ᱪᱮᱱᱮᱞ ᱜᱤᱧ ᱵᱮᱱᱟᱣ ᱟᱠᱟᱫᱼᱟ᱾ ᱛᱚ ᱥᱟᱯᱳᱡᱽ ᱮᱠᱡᱟᱢᱯᱚᱞ ᱡᱩᱫᱤ AI system ᱵᱚᱱ ᱞᱟᱹᱭ ᱠᱷᱟᱡ, ᱮᱱᱠᱷᱟᱡ ᱥᱟᱯᱳᱡᱽ ᱟᱹᱵᱤᱱ ᱡᱩᱫᱤ ᱜᱩᱜᱚᱞ ᱵᱤᱱ ᱥᱟᱨᱪᱟ ᱡᱟᱦᱟᱸ ᱛᱤᱱᱟᱹᱜ ᱜᱮ, ᱭᱟᱱᱤ ᱠᱤ ᱜᱩᱜᱚᱞ ᱵᱨᱟᱣᱡᱟᱨ ᱭᱟ ᱡᱟᱦᱟᱸ ᱵᱨᱟᱣᱡᱟᱨ ᱜᱮ, ᱡᱩᱫᱤ ᱥᱢᱟᱨᱴᱯᱷᱳᱱ ᱵᱤᱱ ᱤᱭᱩᱡᱽ ᱮᱜᱼᱟ, ᱚᱸᱰᱮ ᱡᱩᱫᱤ ᱢᱤᱫᱴᱤᱡ ᱡᱤᱱᱤᱥ ᱵᱤᱱ ᱥᱟᱨᱪᱟ ᱥᱮ, ᱮᱱᱠᱷᱟᱡ ᱫᱚ ᱡᱩᱫᱤ 1 ᱜᱷᱚᱱᱴᱟ ᱭᱟ 2 ᱜᱷᱚᱱᱴᱟ 3 ᱜᱷᱚᱱᱴᱟ ᱯᱚᱨᱮ ᱡᱩᱫᱤ ᱚᱱᱟ ᱵᱨᱟᱣᱡᱟᱨ ᱨᱮ ᱫᱩᱵᱟᱨᱟ ᱵᱤᱱ ᱦᱤᱡᱩᱜᱼᱟ, ᱥᱟᱨᱪ ᱯᱷᱤᱰ ᱡᱩᱫᱤ ᱵᱤᱱ ᱧᱮᱞᱟ ᱥᱮ, ᱥᱟᱨᱪ ᱯᱷᱤᱰ ᱡᱟᱦᱟᱸ ᱵᱚᱱ ᱞᱟᱹᱭᱟ, ᱚᱱᱟ ᱨᱮᱵᱤᱱ ᱧᱮᱞᱟ ᱠᱤ ᱡᱟᱦᱟᱸ ᱵᱤᱱ ᱥᱟᱨᱪ ᱠᱟᱜᱼᱟ, ᱚᱱᱟ ᱡᱤᱱᱤᱥ ᱨᱮᱱᱟᱜ ᱥᱟᱨᱪ ᱯᱷᱤᱰ ᱵᱤᱱ ᱧᱟᱢᱟ᱾ ᱢᱚᱛᱞᱚᱵ ᱥᱤᱢᱯᱚᱞ ᱥᱟ ᱡᱩᱫᱤ ᱟᱹᱵᱤᱱ ᱯᱷᱞᱤᱯᱠᱟᱨᱴ ᱨᱮ ᱡᱟᱦᱟᱱᱟᱜ ᱡᱤᱱᱤᱥ ᱡᱮᱥᱮ ᱠᱤ ᱢᱳᱵᱟᱭᱤᱞ ᱵᱤᱱ ᱥᱟᱨᱪᱟ, ᱮᱱᱠᱷᱟᱡ ᱫᱚ 1 ᱜᱷᱚᱱᱴᱟ ᱯᱚᱨᱮ ᱭᱟ 2 ᱜᱷᱚᱱᱴᱟ ᱯᱚᱨᱮ ᱡᱩᱫᱤ ᱟᱹᱵᱤᱱ ᱯᱷᱞᱤᱯᱠᱟᱨᱴ ᱡᱟᱦᱟᱸ ᱵᱤᱱ ᱥᱟᱨᱪ ᱞᱮᱫ ᱛᱟᱦᱮᱸᱫ ᱥᱮ, ᱡᱮᱥᱮ ᱢᱳᱵᱟᱭᱤᱞ, ᱡᱟᱦᱟᱱᱟᱜ ᱢᱳᱵᱟᱭᱤᱞ ᱜᱮ, ᱡᱩᱫᱤ ᱟᱹᱵᱤᱱ ᱪᱟᱞᱟᱜ ᱟᱹᱵᱤᱱ ᱯᱷᱮᱥᱵᱩᱠ ᱭᱟ ᱤᱱᱥᱴᱟᱜᱨᱟᱢ ᱡᱟᱦᱟᱸ ᱨᱮᱵᱤᱱ ᱪᱟᱞᱟᱜᱼᱟ, ᱮᱱᱠᱷᱟᱡ ᱫᱚ ᱟᱹᱵᱤᱱ ᱪᱮᱫ ᱵᱤᱱ ᱧᱮᱧᱟᱢᱟ ᱠᱤ ᱚᱱᱟ ᱢᱳᱵᱟᱭᱤᱞ ᱨᱮᱱᱟᱜ ᱡᱟᱦᱟᱸ ᱵᱤᱱ ᱥᱟᱨᱪ ᱞᱮᱫ ᱛᱟᱦᱮᱸᱜᱼᱟ, ᱟᱹᱵᱤᱱ ᱥᱟᱡᱮᱥᱚᱱ ᱞᱟᱹᱜᱤᱫ ᱚᱱᱟ ᱠᱚ ᱫᱮᱠᱷᱟᱣ ᱟᱹᱵᱤᱱᱟ ᱚᱱᱟ ᱡᱤᱱᱤᱥ ᱛᱮ᱾ ᱛᱚ ᱥᱤᱢᱯᱚᱞ ᱥᱟ ᱱᱚᱣᱟ ᱫᱚ AI system ᱠᱟᱱᱟ᱾ ᱡᱮᱥᱮ ᱦᱩᱭᱱᱟ ᱨᱚᱠᱮᱴ ᱞᱚᱧᱪᱤᱝ ᱦᱩᱭᱱᱟ, ᱡᱮᱥᱮ ᱠᱤ ᱢᱳᱵᱟᱭᱤᱞ ᱥᱮᱱᱥᱚᱨ ᱦᱩᱭᱱᱟ, ᱡᱟᱦᱟᱸ ᱛᱤᱱᱟᱹᱜ ᱜᱮ ᱟᱯᱰᱮᱴ ᱦᱩᱭᱩᱜᱼᱟ, ᱥᱚᱯᱷᱴᱣᱮᱭᱟᱨ ᱟᱯᱰᱮᱴ ᱡᱟᱦᱟᱸ ᱛᱤᱱᱟᱹᱜ ᱜᱮ, ᱱᱚᱣᱟ ᱵᱷᱤᱰᱤᱭᱳ ᱨᱮᱵᱤᱱ ᱟᱹᱵᱤᱱ ᱧᱟᱢ ᱫᱟᱲᱮᱭᱟᱜᱼᱟ ᱵᱤᱱ᱾ ᱥᱳ ᱱᱮᱠᱥᱴ ᱵᱷᱤᱰᱤᱭᱳ ᱫᱚ ᱪᱮᱫ ᱵᱟᱨᱮᱛᱮ ᱛᱟᱦᱮᱱ ᱠᱟᱱᱟ ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ, ᱞᱮᱠᱤᱱ ᱱᱚᱣᱟ ᱴᱮᱠ ᱯᱷᱤᱞᱰ ᱨᱮᱱᱟᱜ ᱜᱮ ᱵᱷᱤᱰᱤᱭᱳ ᱛᱟᱦᱮᱱᱟ᱾ ᱥᱳ ᱡᱩᱫᱤ ᱱᱚᱣᱟ ᱪᱮᱱᱮᱞ ᱟᱹᱵᱤᱱ ᱱᱟᱣᱟ ᱜᱮᱭᱟᱵᱤᱱ ᱮᱱᱠᱷᱟᱱ ᱫᱚ ᱥᱟᱵᱥᱠᱨᱟᱭᱤᱵ ᱵᱤᱱ, ᱥᱟᱵᱥᱠᱨᱟᱭᱤᱵ ᱟᱞᱚᱵᱤᱱ ᱦᱤᱲᱤᱧᱟ᱾ ᱪᱮᱫᱟᱜ ᱠᱤ ᱡᱩᱫᱤ ᱴᱮᱠ ᱯᱷᱤᱞᱰ ᱨᱮ ᱟᱹᱵᱤᱱ ᱟᱯᱰᱮᱴ ᱵᱤᱱ ᱛᱟᱦᱮᱱᱟ, ᱮᱱᱠᱷᱟᱡ ᱫᱚ ᱡᱟᱦᱟᱸ ᱛᱤᱱᱟᱹᱜ ᱰᱮᱵᱷᱞᱚᱯᱢᱮᱱᱴ ᱦᱩᱭᱩᱜ ᱠᱟᱱᱟ, ᱡᱟᱦᱟᱸ ᱛᱤᱱᱟᱹᱜ ᱟᱯᱰᱮᱴ ᱦᱩᱭᱩᱜ ᱠᱟᱱᱟ ᱴᱮᱠᱱᱳᱞᱚᱡᱤ ᱨᱮ, ᱮᱱᱠᱷᱟᱡ ᱟᱹᱵᱤᱱ ᱦᱚᱸ ᱟᱯᱰᱮᱴ ᱵᱤᱱ ᱛᱟᱦᱮᱱᱟ᱾ ᱥᱳ ᱵᱮᱥᱤᱠᱟᱞᱤ ᱪᱮᱱᱮᱞ ᱥᱟᱵᱥᱠᱨᱟᱭᱤᱵ ᱠᱟᱜ ᱵᱤᱱ, ᱪᱮᱫᱟᱜ ᱠᱤ ᱟᱹᱵᱤᱱ ᱦᱚᱸ ᱟᱯᱰᱮᱴ ᱛᱟᱦᱮᱸ ᱫᱚᱨᱠᱟᱨ ᱱᱚᱣᱟ ᱡᱤᱱᱤᱥ ᱨᱮ᱾ ᱥᱳ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾